ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱡᱟᱦᱟᱸ ᱛᱷᱟᱢᱵᱱᱮᱞ ᱧᱮᱞ ᱠᱟᱛᱮ ᱯᱮ ᱵᱟᱲᱟᱭ ᱫᱟᱲᱮᱭᱟᱜᱼᱟ ᱪᱮᱫ ᱵᱟᱨᱮ ᱛᱮᱵᱚᱱ ᱜᱟᱞᱢᱟᱨᱟᱜᱼᱟ, ᱴᱷᱤᱠ ᱥᱮ? ᱛᱚ ᱢᱤᱫᱴᱮᱡ ᱞᱟᱠᱷᱟᱱ ᱥᱚᱨᱮᱱ, ᱭᱟᱱᱤ ᱡᱟᱦᱟᱸ ᱟᱵᱚ ᱥᱟᱱᱛᱷᱟᱞᱤ ᱯᱷᱤᱞᱢ ᱤᱱᱰᱟᱥᱴᱨᱤ, ᱟᱞᱵᱟᱢ ᱤᱱᱰᱟᱥᱴᱨᱤ ᱡᱟᱦᱟᱸ ᱥᱩᱯᱟᱨ ᱥᱴᱟᱨ ᱠᱟᱱ ᱛᱟᱵᱚᱱᱟ, ᱩᱱᱤᱭᱟᱜ ᱢᱤᱫᱴᱮᱡ ᱵᱷᱤᱰᱤᱭᱳ ᱟᱣᱩᱴᱚᱜ ᱠᱟᱱᱟ ᱦᱟᱸᱜ, ᱡᱟᱦᱟᱸ ᱫᱚ ᱚᱠᱟ ᱦᱤᱞᱳᱜ ᱟᱣᱩᱴᱚᱜᱼᱟ ᱚᱱᱟ ᱫᱚ ᱰᱤᱥᱠᱨᱤᱯᱥᱚᱱ ᱨᱮ ᱪᱟᱞᱟᱣ ᱠᱟᱛᱮ ᱯᱮ ᱪᱮᱠ ᱫᱟᱲᱮᱭᱟᱜᱼᱟ, ᱭᱟ ᱛᱚ ᱦᱮᱸ, ᱢᱚᱛᱞᱚᱵ ᱤᱧᱟᱹᱜ ᱰᱤᱥᱠᱨᱤᱯᱥᱚᱱ ᱨᱮ ᱪᱟᱞᱟᱣ ᱠᱟᱛᱮ ᱯᱮ ᱪᱮᱠ ᱫᱟᱲᱮᱭᱟᱜᱼᱟ᱾ ᱟᱨ ᱚᱠᱟᱴᱟᱜ ᱪᱮᱱᱮᱞ ᱨᱮ ᱨᱤᱞᱤᱡᱚᱜᱼᱟ ᱚᱱᱟ ᱨᱮᱭᱟᱜ ᱞᱤᱝᱠ ᱦᱚᱸ ᱰᱤᱥᱠᱨᱤᱯᱥᱚᱱ ᱨᱮᱜᱮ ᱯᱮ ᱧᱟᱢᱟ᱾ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ ᱛᱷᱚᱲᱟ ᱜᱟᱱ, ᱢᱚᱛᱞᱚᱵ ᱪᱮᱱᱮᱞ ᱨᱮ, ᱩᱱᱤᱭᱟᱜ ᱪᱮᱱᱮᱞ ᱨᱮᱜᱮ ᱦᱟᱸᱜ ᱟᱯᱞᱳᱰᱚᱜᱼᱟ, ᱞᱟᱠᱷᱟᱱ ᱥᱚᱨᱮᱱ ᱤᱭᱩᱴᱩᱵᱽ ᱪᱮᱱᱮᱞ ᱨᱮᱜᱮ ᱟᱯᱞᱳᱰᱚᱜᱼᱟ ᱦᱟᱸᱜ᱾ ᱟᱨ ᱟᱹᱰᱤ ᱢᱚᱛᱞᱚᱵ ᱡᱚᱵᱚᱨᱡᱚᱥᱛᱤ ᱚᱱᱟ ᱨᱮᱱᱟᱜ ᱮᱰᱤᱴᱤᱝ ᱠᱚ ᱦᱩᱭ ᱠᱟᱱᱟ, ᱥᱩᱴᱤᱝ ᱠᱚ ᱟᱹᱰᱤ ᱵᱮᱥ ᱵᱮᱥ ᱯᱞᱮᱥ ᱨᱮ ᱦᱩᱭ ᱠᱟᱱᱟ᱾ ᱛᱚ ᱪᱟᱞᱟᱣ ᱠᱟᱛᱮ ᱯᱮ ᱧᱮᱞᱟ, ᱛᱚᱵᱮ ᱜᱮᱯᱮ ᱵᱟᱲᱟᱭᱟ᱾ ᱟᱨ ᱤᱧᱟᱹᱜ ᱪᱮᱱᱮᱞ ᱡᱟᱦᱟᱸ ᱫᱚ ᱢᱟᱭ ᱥᱟᱯᱳᱨᱴ ᱞᱟᱦᱟ ᱛᱟᱦᱮᱸ ᱠᱟᱱᱟ, ᱱᱤᱛᱚᱜ ᱫᱚ ᱠᱟᱱᱟ ᱨᱟᱡᱮᱥ ᱥᱚᱨᱮᱱ ᱚᱯᱷᱤᱥᱤᱭᱟᱞ᱾ ᱛᱚ ᱱᱚᱣᱟ ᱦᱚᱸ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ, ᱪᱮᱫᱟᱜ ᱥᱮ ᱱᱚᱣᱟ ᱨᱮ ᱱᱚᱝᱠᱟ ᱜᱮ ᱥᱟᱱᱛᱷᱟᱞᱤ ᱵᱷᱤᱰᱤᱭᱳ ᱡᱟᱦᱟᱸ ᱯᱷᱤᱞᱢ ᱠᱮ ᱵᱟᱨᱮ ᱛᱮ ᱭᱟ ᱛᱚ ᱥᱟᱱᱛᱷᱟᱞᱤ ᱵᱞᱚᱜ ᱧᱮᱞ ᱫᱟᱲᱮᱭᱟᱜᱼᱟ ᱯᱮ᱾ ᱟᱨ ᱠᱩᱪ ᱫᱤᱱ ᱵᱟᱫ ᱜᱮ ᱦᱟᱸᱜ ᱟᱯᱮ ᱟᱭᱢᱟ ᱥᱟᱺᱜᱤᱧ ᱭᱟᱱᱤ ᱟᱵᱚᱣᱟᱜ ᱵᱷᱟᱨᱚᱛ ᱡᱟᱠᱟᱛ ᱨᱮᱱᱟᱜ ᱨᱟᱡᱽᱫᱷᱟᱱᱤ ᱫᱤᱞᱞᱤ ᱨᱮᱱᱟᱜ ᱵᱞᱚᱜ ᱤᱧ ᱩᱫᱩᱜ ᱟᱵᱚᱱᱟ ᱦᱟᱸᱜ᱾ ᱛᱚ ᱥᱴᱮ ᱴᱤᱭᱩᱱ ᱛᱟᱦᱮᱱ ᱯᱮ ᱤᱧᱟᱹᱜ ᱪᱮᱱᱮᱞ ᱨᱮ, ᱟᱨ ᱚᱱᱟ ᱞᱟᱹᱜᱤᱫ ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱛᱟᱠᱤ ᱟᱯᱮ ᱡᱚᱛᱚ ᱠᱚ ᱟᱨ ᱱᱚᱝᱠᱟ ᱜᱮ ᱟᱭᱢᱟ ᱜᱟᱱ ᱤᱱᱯᱷᱚᱨᱢᱮᱥᱚᱱ ᱤᱧ ᱮᱢ ᱫᱟᱲᱮᱭᱟᱯᱮᱭᱟ᱾ ᱟᱨ ᱤᱧᱟᱹᱜ ᱪᱮᱱᱮᱞ ᱨᱮᱯᱮ ᱡᱩᱲᱟᱹᱣ ᱯᱮ ᱛᱟᱦᱮᱱᱟ ᱛᱚᱵᱮ ᱛᱚ᱾ ᱥᱳ ᱜᱟᱭᱤᱥ, ᱟᱨ ᱪᱮᱫ ᱤᱧ ᱢᱮᱱᱟ, ᱟᱭᱢᱟ ᱜᱟᱱ ᱥᱟᱱᱛᱷᱟᱞᱤ ᱨᱮ ᱵᱮᱥ ᱵᱮᱥ ᱜᱟᱱᱟ ᱦᱮᱱᱟᱜ ᱛᱟᱵᱚᱱᱟ, ᱡᱚᱛᱚ ᱜᱟᱱᱟ ᱵᱮᱥ ᱛᱮ ᱟᱸᱡᱚᱢ ᱛᱟᱵᱚᱱ ᱯᱮ᱾ ᱟᱨ ᱠᱳᱥᱤᱥ ᱛᱟᱵᱚᱱ ᱯᱮ ᱞᱟᱭᱤᱠ ᱵᱷᱤᱰᱤᱭᱳ ᱠᱚ ᱡᱟᱦᱟᱸ ᱯᱮ ᱵᱮᱱᱟᱣ ᱮᱫᱟ᱾ ᱱᱤᱛᱚᱜ ᱨᱤᱥᱚᱢ ᱨᱮ ᱵᱷᱤᱰᱤᱭᱳ ᱵᱮᱱᱟᱜ ᱠᱟᱱᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱠᱤ ᱢᱤᱫᱴᱮᱱ ᱚᱱᱠᱟᱱᱟᱜ ᱮᱯ ᱩᱰᱩᱠ ᱠᱟᱱᱟ ᱡᱟᱦᱟᱸ ᱨᱮ ᱚᱱᱞᱤ ᱥᱟᱱᱛᱷᱟᱞᱤ ᱤᱭᱩᱡᱟᱨ, ᱭᱟᱱᱤ ᱡᱟᱦᱟᱸ ᱛᱤᱱᱟᱹᱜ ᱜᱮ ᱤᱭᱩᱡᱟᱨ ᱢᱮᱱᱟᱜ ᱠᱚᱣᱟ ᱡᱚᱛᱚ ᱥᱟᱱᱛᱷᱟᱞᱤ ᱠᱟᱱ ᱜᱮᱭᱟ ᱠᱚ, ᱟᱨ ᱵᱮᱥ ᱵᱮᱥ ᱢᱚᱛᱞᱚᱵ ᱥᱟᱱᱛᱷᱟᱞᱤ ᱜᱟᱱᱟ ᱜᱮ ᱠᱷᱟᱹᱞᱤ ᱠᱚ ᱵᱮᱱᱟᱣ ᱠᱟᱛᱮ ᱠᱚ ᱰᱟᱞᱟᱣ ᱮᱫᱟ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱨᱤᱥᱚᱢ ᱮᱯ ᱨᱮᱦᱚᱸ ᱵᱮᱥ ᱵᱮᱥ ᱵᱷᱤᱰᱤᱭᱳ ᱚᱱᱠᱟ ᱰᱟᱞᱟᱣ ᱛᱟᱵᱚᱱ ᱯᱮ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱟᱨᱦᱚᱸ ᱵᱚᱱ ᱧᱟᱯᱟᱢ ᱠᱟᱱᱟ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱠᱮ ᱥᱟᱛᱷ᱾ ᱢᱟ ᱮᱱᱠᱷᱟᱱ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧᱟᱹᱜ ᱵᱷᱤᱰᱤᱭᱳ ᱧᱮᱞ ᱞᱟᱹᱜᱤᱫ ᱛᱮ, ᱟᱨ ᱪᱮᱱᱮᱞ ᱡᱟᱹᱨᱩᱲ ᱯᱮ ᱥᱟᱵᱥᱠᱨᱟᱭᱤᱵᱟ, ᱪᱮᱫᱟᱜ ᱥᱮ ᱱᱚᱝᱠᱟ ᱜᱮ ᱤᱱᱯᱷᱚᱨᱢᱮᱥᱚᱱ ᱯᱮ ᱧᱟᱢ ᱛᱮᱜᱮ ᱯᱮ ᱛᱟᱦᱮᱱᱟ᱾ ᱛᱚ ᱚᱱᱟᱛᱮ ᱪᱮᱱᱮᱞ ᱥᱟᱵᱥᱠᱨᱟᱭᱤᱵ ᱫᱚ ᱦᱩᱭᱩᱜ ᱛᱟᱵᱚᱱ ᱜᱮᱭᱟ, ᱥᱟᱵᱥᱠᱨᱟᱭᱤᱵ ᱯᱮ ᱡᱚᱞᱫᱤ᱾